ᱡᱟᱦᱟᱸᱭ ᱠᱚᱫᱚ ᱛᱮᱦᱮᱧ ᱟᱵᱚ ᱥᱟᱱᱛᱟᱲ ᱥᱚᱢᱟᱡᱽ ᱨᱮᱱᱟᱜ ᱨᱤᱞᱟᱹᱢᱟᱞᱟ ᱥᱟᱶᱛᱟ ᱵᱟᱹᱜᱤ ᱠᱟᱛᱮ ᱠᱚ ᱪᱷᱩᱰᱟᱹᱨᱚᱜ ᱠᱟᱱᱟ, ᱱᱩᱠᱩ ᱥᱟᱶᱛᱟ ᱨᱮᱱᱟᱜ ᱜᱟᱹᱦᱤᱨ ᱠᱟᱛᱷᱟ, ᱛᱮᱛᱮᱫ ᱠᱟᱛᱷᱟ ᱥᱟᱹᱨᱤᱜᱮ ᱵᱟᱝ ᱠᱚ ᱵᱟᱲᱟᱭᱟ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤ ᱯᱷᱚᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱥᱟᱹᱨᱤ ᱫᱷᱚᱨᱚᱢ ᱦᱚᱲ ᱟᱵᱚ ᱤᱥᱟᱹᱭ ᱵᱟᱵᱚᱫ ᱨᱮ ᱥᱮ ᱤᱥᱟᱹᱭ ᱫᱷᱚᱨᱚᱢ ᱵᱟᱵᱚᱫ ᱨᱮ ᱪᱮᱫ ᱠᱚ ᱢᱮᱱ ᱟᱠᱟᱫᱟ᱾ ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱚᱰᱤᱭᱳ ᱠᱞᱤᱯ ᱢᱤᱢᱤᱫ ᱜᱚᱴᱮᱡ ᱠᱟᱛᱮ ᱵᱚᱱ ᱟᱸᱡᱚᱢᱟ ᱟᱨ ᱚᱱᱟ ᱨᱮᱭᱟᱜ ᱨᱚᱲ ᱨᱩᱣᱟᱹᱲ ᱦᱚᱸᱵᱚᱱ ᱮᱢᱟᱣᱟᱠᱚᱣᱟ᱾ ᱫᱮᱞᱟ ᱟᱫᱚ ᱵᱚᱱ ᱟᱸᱡᱚᱢ ᱠᱟᱜ ᱞᱮᱜᱮ᱾ ᱟᱪᱪᱷᱟ, ᱟᱯᱮ ᱱᱟᱦᱟᱜ ᱮᱴᱟᱜ ᱫᱷᱚᱨᱚᱢ ᱯᱮ ᱪᱟᱞᱟᱣ ᱞᱮᱱ ᱫᱚ, ᱪᱮᱫ ᱚᱥᱩᱵᱤᱫᱷᱟ ᱯᱮ ᱵᱩᱡᱷᱟᱹᱣ ᱠᱮᱫᱟ ᱮᱴᱟᱜ ᱫᱷᱚᱨᱚᱢ ᱯᱮ ᱦᱟᱛᱟᱣ ᱠᱮᱫᱟ? ᱪᱮᱫ ᱚᱥᱩᱵᱤᱫᱷᱟ? ᱦᱟᱺᱰᱤ ᱯᱟᱹᱣᱨᱟᱹ ᱠᱚᱭ ᱧᱩᱭᱮᱫ ᱛᱟᱦᱮᱸᱫ ᱛᱚ ᱜᱤᱫᱽᱨᱟᱹ, ᱚᱱᱟ ᱡᱚᱱᱱᱮ ᱛᱮ ᱡᱮ ᱡᱩᱫᱤ ᱯᱚᱨᱤᱵᱚᱨᱛᱚᱱᱚᱜ ᱠᱷᱟᱱᱮ, ᱦᱟᱺᱰᱤ ᱯᱟᱹᱣᱨᱟᱹ ᱧᱩ ᱠᱚ ᱡᱩᱫᱤ ᱵᱟᱹᱜᱤᱱ ᱠᱷᱟᱱᱮ, ᱚᱱᱟ ᱡᱚᱱᱱᱮ ᱛᱮ ᱮᱴᱟᱜ ᱰᱟᱦᱟᱨ ᱛᱮ ᱪᱟᱞᱟᱣ ᱞᱮᱱᱟ᱾ ᱛᱚ ᱜᱟᱛᱮ ᱠᱚ, ᱟᱯᱮ ᱱᱚᱰᱮ ᱯᱮ ᱟᱸᱡᱚᱢ ᱠᱮᱫ ᱛᱟᱵᱚᱱᱟ ᱡᱮ ᱱᱚᱰᱮ ᱫᱚ ᱩᱱᱤ ᱢᱟᱨᱟᱝ ᱜᱚ ᱥᱮ ᱞᱟᱹᱴᱩ ᱜᱚ ᱴᱷᱮᱱ ᱠᱩᱠᱞᱤ ᱫᱚᱦᱚᱭᱮᱫᱟ ᱡᱮ ᱱᱚᱝᱠᱟ ᱢᱮᱱ ᱠᱟᱛᱮ ᱡᱮ ᱟᱯᱮ ᱫᱚ ᱥᱟᱹᱨᱤ ᱫᱷᱚᱨᱚᱢ ᱠᱷᱚᱱ ᱠᱷᱨᱤᱥᱴᱟᱱ ᱫᱷᱚᱨᱚᱢ ᱛᱮ ᱪᱮᱫᱟᱜ ᱯᱮ ᱪᱟᱞᱟᱣᱱᱟ? ᱟᱫᱚ ᱩᱱᱤ ᱢᱟᱨᱟᱝ ᱜᱚ ᱚᱱᱟ ᱨᱮᱱᱟᱜ ᱠᱟᱨᱚᱱᱮ ᱞᱟᱹᱭᱫᱟ ᱡᱮ ᱟᱡ ᱨᱮᱱ ᱚᱠᱚᱭ ᱫᱚ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ ᱟᱨ ᱩᱱᱤ ᱫᱚ ᱟᱹᱰᱤ ᱠᱟᱡᱟᱠ ᱮ ᱵᱩᱞᱩᱜ ᱠᱟᱱ ᱛᱟᱦᱮᱱᱟ ᱥᱮ ᱵᱩᱞ ᱢᱟᱛᱟᱞ ᱞᱮᱠᱟᱭ ᱛᱟᱦᱮᱸ ᱠᱟᱱᱟ, ᱟᱹᱰᱤ ᱠᱟᱡᱟᱠ ᱦᱟᱺᱰᱤ ᱯᱟᱹᱣᱨᱟᱹ ᱠᱚ ᱧᱩᱭᱮᱫ ᱛᱟᱦᱮᱱᱟ᱾ ᱟᱨ ᱚᱱᱟ ᱞᱟᱹᱜᱤᱫ ᱛᱮᱜᱮ ᱩᱱᱤ ᱫᱚ ᱡᱤᱥᱩ ᱢᱟᱹᱥᱤ ᱟᱸᱜᱚᱪ ᱞᱮᱫᱮᱭᱟ ᱥᱮ ᱜᱤᱨᱡᱟᱹ ᱮ ᱪᱟᱞᱟᱜ ᱠᱟᱱ ᱛᱟᱦᱮᱱᱟ᱾ ᱱᱚᱣᱟ ᱵᱩᱫᱽᱫᱷᱤ ᱫᱚ ᱚᱠᱚᱭ ᱛᱟᱦᱮᱸ ᱠᱟᱱ ᱛᱟᱦᱮᱸᱫ? ᱟᱨ ᱵᱩᱫᱽᱫᱷᱤ ᱫᱚ ᱢᱤᱫᱴᱟᱝ ᱚᱸᱰᱮ ᱤᱧ ᱟᱭᱳ ᱛᱟᱠᱚ ᱴᱷᱮᱱ, ᱫᱤᱠᱩ ᱯᱟᱲᱟ ᱨᱮᱜᱮ, ᱫᱤᱠᱩ ᱴᱷᱮᱱ ᱦᱩᱭᱩᱜ ᱛᱟᱦᱮᱸᱫ, ᱢᱩᱱᱰᱨᱤ, ᱚᱸᱰᱮ ᱜᱮᱞᱮ ᱪᱟᱞᱟᱜ ᱛᱟᱦᱮᱸᱫ᱾ ᱟᱨᱦᱚᱸ ᱱᱚᱰᱮ ᱩᱱᱤ ᱢᱟᱨᱟᱝ ᱜᱚ ᱠᱚ ᱠᱩᱞᱤ ᱠᱮᱫᱮᱭᱟ ᱡᱮ ᱱᱚᱝᱠᱟ ᱢᱮᱱ ᱠᱟᱛᱮ ᱱᱚᱜᱼᱚᱭ ᱡᱮ ᱟᱯᱮ ᱥᱟᱹᱨᱤ ᱫᱷᱚᱨᱚᱢ ᱵᱟᱹᱜᱤ ᱠᱟᱛᱮ ᱠᱷᱨᱤᱥᱴᱟᱱ ᱫᱷᱚᱨᱚᱢ ᱛᱮᱯᱮ ᱪᱟᱞᱟᱣᱮᱱ ᱥᱮ ᱡᱤᱥᱩ ᱢᱟᱹᱥᱤ ᱯᱮ ᱟᱸᱜᱚᱪ ᱠᱮᱫᱮ, ᱱᱚᱣᱟ ᱵᱩᱫᱽᱫᱷᱤ ᱥᱮ ᱡᱩᱠᱛᱤ ᱫᱚ ᱚᱠᱚᱭ ᱮᱢᱟᱜ ᱯᱮ ᱛᱟᱦᱮᱱᱟ? ᱟᱫᱚ ᱚᱱᱟ ᱨᱮᱱᱟᱜ ᱨᱚᱲ ᱨᱩᱣᱟᱹᱲ ᱩᱱᱤ ᱢᱟᱨᱟᱝ ᱜᱚᱭ ᱮᱢ ᱮᱫᱟ ᱱᱚᱝᱠᱟ ᱡᱮ ᱢᱤᱫᱴᱮᱱ ᱟᱹᱛᱩ ᱨᱮᱱᱟᱜ ᱧᱩᱛᱩᱢᱮ ᱞᱟᱹᱭ ᱮᱫᱟ ᱟᱨ ᱚᱸᱰᱮ ᱜᱮ ᱩᱱᱠᱩ ᱫᱚ ᱟᱠᱚᱣᱟᱜ ᱠᱩᱥᱤ ᱛᱮ ᱠᱚ ᱥᱮᱱᱚᱜ ᱠᱟᱱ ᱛᱟᱦᱮᱱᱟ᱾ ᱱᱚᱣᱟ ᱠᱟᱛᱷᱟ ᱛᱮ ᱵᱩᱡᱷᱟᱹᱜ ᱠᱟᱱᱟ ᱡᱮ ᱩᱱᱤ ᱢᱟᱨᱟᱝ ᱜᱚ ᱫᱚ ᱴᱷᱤᱠ ᱜᱮ ᱢᱮᱱ ᱮᱫᱟ, ᱟᱨ ᱱᱚᱝᱠᱟ ᱛᱮ ᱵᱩᱡᱷᱟᱹᱜ ᱠᱟᱱᱟ ᱡᱮ ᱩᱱᱠᱩ ᱫᱚ ᱚᱠᱚᱭ ᱤᱥᱟᱹᱭ ᱦᱚᱲ ᱦᱚᱸ ᱵᱟᱠᱚ ᱡᱳᱨ ᱡᱩᱞᱩᱢ ᱠᱟᱜ ᱠᱚᱣᱟ ᱡᱮ ᱫᱮᱞᱟ ᱟᱯᱮ ᱫᱚ ᱪᱟᱞᱟᱜ ᱛᱮᱜᱮ ᱦᱩᱭᱩᱜ ᱛᱟᱯᱮᱭᱟ, ᱱᱚᱝᱠᱟ ᱫᱚ ᱚᱠᱚᱭᱴᱟᱜ ᱤᱥᱟᱹᱭ ᱦᱚᱲ ᱦᱚᱸ ᱵᱟᱠᱚ ᱢᱮᱱ ᱠᱟᱫᱟ᱾ ᱮᱱᱛᱮ ᱱᱚᱰᱮ ᱢᱟᱨᱟᱝ ᱜᱚ ᱯᱩᱥᱴᱟᱹᱣ ᱮ ᱢᱮᱱ ᱮᱫᱟ ᱡᱮ ᱚᱱᱟ ᱟᱛᱳ ᱨᱮ ᱦᱩᱭᱩᱜ ᱠᱟᱱ ᱛᱟᱦᱮᱱᱟ ᱟᱨ ᱩᱱᱠᱩ ᱫᱚ ᱚᱸᱰᱮ ᱜᱤᱨᱡᱟᱹ ᱠᱚ ᱥᱮᱱᱚᱜ ᱠᱟᱱ ᱛᱟᱦᱮᱱᱟ᱾ ᱵᱟᱧᱪᱟᱣ ᱠᱷᱟᱹᱛᱤᱨ ᱰᱟᱦᱟᱨᱮ ᱯᱟᱸᱡᱟ ᱞᱮᱫᱼᱟᱭ ᱠᱷᱨᱤᱥᱴᱟᱱ ᱨᱮᱭᱟᱜ, ᱢᱮᱱᱠᱷᱟᱱ ᱦᱚᱲ ᱫᱚ ᱵᱟᱭ ᱵᱟᱧᱪᱟᱣ ᱞᱮᱱᱟ᱾ ᱟᱨᱮ ᱵᱚᱭᱦᱟ, ᱟᱢ ᱫᱚ ᱪᱮᱫ ᱞᱮᱠᱟᱱ ᱠᱟᱛᱷᱟ ᱱᱚᱰᱮ ᱫᱚᱢ ᱢᱮᱱ ᱮᱫᱟ? ᱮᱛᱚᱦᱚᱵ ᱨᱮ ᱨᱮ ᱚᱠᱚᱭ ᱟᱢᱮᱢ ᱠᱩᱠᱞᱤ ᱠᱮᱫ ᱠᱚ ᱥᱮ ᱚᱠᱚᱭ ᱟᱢᱮᱢ ᱠᱩᱠᱞᱤ ᱠᱮᱫᱮ, ᱩᱱᱤ ᱜᱚᱜᱚ ᱡᱚᱱᱟ ᱥᱮ ᱞᱟᱹᱴᱩ ᱜᱚ ᱥᱮ ᱢᱟᱨᱟᱝ ᱜᱚ, ᱩᱱᱤᱭᱟᱜ ᱨᱚᱲ ᱫᱚ ᱟᱢ ᱫᱚ ᱪᱮᱫ ᱞᱮᱠᱟᱢ ᱟᱸᱡᱚᱢ ᱠᱮᱫᱟ, ᱪᱮᱫ ᱞᱮᱠᱟᱢ ᱵᱩᱡᱷᱟᱹᱣ ᱠᱮᱫᱟ? ᱟᱢ ᱚᱱᱟᱛᱮ ᱱᱤᱛᱚᱜ ᱱᱚᱣᱟ ᱟᱢᱮᱢ ᱨᱚᱲᱮᱫ ᱠᱟᱱ, ᱚᱠᱟ ᱫᱚᱢ ᱢᱮᱱᱮᱫ ᱠᱟᱱ ᱵᱟᱧᱪᱟᱣ ᱞᱟᱹᱜᱤᱫ ᱤᱥᱟᱹᱭ ᱫᱷᱚᱨᱚᱢ ᱠᱚ ᱦᱟᱛᱟᱣ ᱞᱮᱫᱟ, ᱢᱮᱱᱠᱷᱟᱱ ᱦᱚᱲ ᱫᱚ ᱵᱟᱭ ᱵᱟᱧᱪᱟᱣ ᱞᱮᱱᱟ᱾ ᱟᱨᱮ ᱵᱚᱭᱦᱟ, ᱱᱚᱰᱮ ᱵᱩᱡᱷᱟᱹᱣ ᱢᱮ, ᱟᱥᱚᱞ ᱵᱮᱯᱟᱨ ᱫᱚ ᱪᱮᱫ ᱠᱟᱱᱟ? ᱩᱱᱤ ᱫᱚ ᱵᱟᱧᱪᱟᱣ ᱞᱟᱹᱜᱤᱫ ᱫᱚ ᱵᱟᱝ, ᱱᱚᱰᱮ ᱫᱚ ᱩᱱᱤ ᱦᱚᱲ ᱫᱚ ᱵᱟᱭ ᱜᱚᱡᱚᱜ ᱠᱟᱱ ᱛᱟᱦᱮᱱᱟ, ᱩᱱᱤ ᱦᱚᱲ ᱵᱟᱧᱪᱟᱣ ᱨᱮᱜᱮ ᱢᱮᱱᱟᱭᱟ, ᱵᱩᱜᱤ ᱨᱮᱜᱮ ᱢᱮᱱᱟᱭᱟ, ᱵᱮᱥ ᱨᱮᱜᱮ ᱢᱮᱱᱟᱭᱟ᱾ ᱢᱮᱱᱠᱷᱟᱱ ᱩᱱᱤᱭᱟᱜ ᱠᱟᱨᱚᱱ ᱫᱚ ᱪᱮᱫ? ᱩᱱᱤ ᱢᱟᱨᱟᱝ ᱜᱚᱭ ᱞᱟᱹᱭ ᱠᱮᱫ ᱡᱮ ᱩᱱᱤ ᱫᱚ ᱵᱩᱞ ᱢᱟᱛᱟᱞ ᱦᱚᱲᱮ ᱛᱟᱦᱮᱸ ᱠᱟᱱᱟ, ᱟᱨ ᱚᱱᱟ ᱠᱷᱚᱱ ᱪᱷᱟᱰᱟᱣ ᱞᱟᱹᱜᱤᱫ ᱛᱮᱜᱮ ᱥᱮ ᱪᱷᱩᱴᱠᱟᱨᱟ ᱧᱟᱢ ᱞᱟᱹᱜᱤᱫ ᱛᱮᱜᱮ ᱩᱱᱤ ᱫᱚᱭ ᱤᱥᱟᱹᱭ ᱫᱷᱚᱨᱚᱢᱮ ᱦᱟᱛᱟᱣ ᱞᱮᱫᱟ᱾ ᱢᱮᱱᱠᱷᱟᱱ ᱱᱚᱰᱮ ᱟᱢ ᱪᱮᱫ ᱮᱢ ᱢᱮᱱ ᱮᱫᱟ ᱡᱮ ᱵᱟᱧᱪᱟᱣ ᱞᱟᱹᱜᱤᱫ? ᱱᱚᱰᱮ ᱫᱚ ᱵᱟᱧᱪᱟᱣ ᱟᱨ ᱵᱩᱜᱤ ᱨᱮᱭᱟᱜ ᱠᱟᱛᱷᱟ ᱫᱚ ᱵᱟᱝ ᱦᱤᱡᱩᱜ ᱠᱟᱱᱟ ᱵᱚᱭᱦᱟ, ᱱᱚᱰᱮ ᱫᱚ ᱦᱤᱡᱩᱜ ᱠᱟᱱᱟ ᱪᱷᱟᱰᱟᱣ ᱟᱨ ᱪᱷᱩᱴᱠᱟᱨᱟ ᱨᱮᱭᱟᱜ᱾ ᱚᱱᱟᱛᱮ ᱵᱚᱭᱦᱟ, ᱟᱢ ᱫᱚ ᱠᱟᱛᱷᱟ ᱟᱞᱚᱢ ᱵᱟᱹᱲᱛᱤᱭᱟ᱾ ᱛᱤᱱᱟᱹᱜ ᱜᱟᱱ ᱠᱟᱛᱷᱟᱢ ᱟᱸᱡᱚᱢᱟ ᱟᱨ ᱚᱱᱟ ᱜᱮ ᱚᱱᱠᱟ ᱜᱮ ᱨᱚᱲ ᱢᱮ, ᱢᱮᱱᱠᱷᱟᱱ ᱵᱟᱹᱲᱛᱤ ᱠᱟᱛᱷᱟ ᱵᱟᱢ ᱢᱮᱱ ᱞᱮᱠᱷᱟᱡ ᱜᱮ ᱟᱢᱟᱜ ᱫᱚ ᱵᱷᱟᱜᱮ ᱦᱩᱭᱩᱜᱼᱟ᱾ ᱚᱱᱟᱛᱮ ᱱᱚᱰᱮ ᱵᱟᱹᱲᱛᱤ ᱫᱚ ᱟᱞᱚᱢ ᱢᱮᱱᱟ᱾ ᱛᱚ ᱵᱚᱭᱦᱟ, ᱱᱚᱰᱮ ᱫᱚ ᱵᱩᱡᱷᱟᱹᱣ ᱢᱮ, ᱜᱩᱡᱩᱜ ᱟᱨ ᱵᱟᱧᱪᱟᱣ ᱨᱮᱭᱟᱜ ᱠᱟᱛᱷᱟ ᱫᱚ ᱱᱚᱰᱮ ᱫᱚ ᱵᱟᱝ ᱠᱟᱱᱟ, ᱯᱩᱨᱟᱹ ᱵᱟᱵᱚᱫ ᱫᱚ ᱠᱟᱱᱟ ᱪᱷᱟᱰᱟᱣ ᱟᱨ ᱪᱷᱩᱴᱠᱟᱨᱟ ᱨᱮᱭᱟᱜ᱾ ᱱᱩᱭ ᱵᱟᱹᱵᱩ ᱠᱚᱲᱟ ᱡᱚᱠᱷᱚᱱ ᱡᱟᱦᱟᱸᱭ ᱫᱷᱚᱨᱚᱢᱮ ᱦᱟᱛᱟᱣ ᱞᱮᱫᱟ, ᱱᱩᱭ ᱵᱟᱹᱵᱩ ᱠᱚᱲᱟ ᱠᱤᱪᱷᱩ ᱫᱤᱱ ᱞᱟᱦᱟᱨᱮ ᱜᱚᱡ ᱟᱠᱟᱱᱟᱭ᱾ ᱛᱚ ᱜᱟᱛᱮ ᱠᱚ, ᱟᱯᱮ ᱱᱚᱰᱮ ᱯᱮ ᱧᱮᱞᱮ ᱠᱟᱱ ᱱᱩᱜᱼᱩᱭ, ᱱᱩᱭ ᱫᱚ ᱢᱩᱠᱷᱤᱭᱟᱹ ᱠᱟᱨᱵᱟᱨᱤ ᱥᱮ ᱯᱟᱨᱜᱟᱱᱟᱭ ᱧᱩᱢᱩᱜ ᱠᱟᱱᱟ᱾ ᱟᱫᱚ ᱱᱩᱭ ᱫᱚ ᱩᱱᱤ ᱢᱟᱨᱟᱝ ᱜᱚ ᱨᱮᱱ ᱠᱚᱲᱟ ᱵᱟᱵᱚᱫ ᱨᱮᱜᱮ ᱢᱮᱱ ᱮᱫᱟ ᱡᱮ ᱱᱩᱭ ᱫᱚ ᱮᱴᱟᱜ ᱫᱷᱚᱨᱚᱢᱮ ᱦᱟᱛᱟᱣ ᱠᱮᱫᱟ ᱥᱮ ᱤᱥᱟᱹᱭ ᱫᱷᱚᱨᱚᱢᱮ ᱦᱟᱛᱟᱣ ᱠᱮᱫᱟ, ᱟᱨ ᱩᱱᱤ ᱫᱚ ᱛᱷᱚᱲᱟ ᱫᱤᱱ ᱛᱟᱭᱚᱢᱮ ᱵᱟᱹᱲᱤᱡ ᱮᱱᱟ, ᱟᱨ ᱱᱚᱣᱟ ᱠᱟᱛᱷᱟ ᱜᱮ ᱱᱩᱭ ᱫᱚᱭ ᱢᱮᱱ ᱮᱫᱟ᱾ ᱛᱚᱵᱮ ᱱᱚᱰᱮ ᱢᱤᱫᱴᱮᱡ ᱠᱟᱛᱷᱟ ᱯᱮ ᱟᱸᱡᱚᱢᱮᱫ ᱛᱟᱵᱚᱱᱟ, ᱪᱮᱫ ᱱᱩᱭ ᱵᱤᱪᱟᱹᱨᱤᱡ ᱫᱚᱭ ᱢᱮᱱ ᱮᱫᱟ ᱡᱮ ᱮᱴᱟᱜ ᱫᱷᱚᱨᱚᱢ ᱩᱱᱤ ᱟᱸᱜᱚᱪ ᱞᱮᱫᱟ ᱟᱨ ᱩᱱᱤ ᱦᱚᱲ ᱫᱚᱭ ᱜᱚᱡ ᱮᱱᱟ᱾ ᱛᱚᱵᱮ ᱢᱤᱫᱴᱮᱡ ᱠᱟᱛᱷᱟ ᱱᱚᱰᱮ ᱟᱸᱡᱚᱢ ᱛᱟᱵᱚᱱ ᱯᱮ, ᱮᱴᱟᱜ ᱫᱷᱚᱨᱚᱢ, ᱱᱚᱣᱟᱭ ᱢᱮᱱ ᱠᱟᱫᱟ᱾ ᱟᱫᱚ ᱫᱮᱞᱟ ᱟᱨᱦᱚᱸ ᱞᱟᱦᱟ ᱥᱮᱫ ᱵᱚᱱ ᱟᱸᱡᱚᱢ ᱠᱟᱜ ᱞᱮᱜᱮ ᱟᱨ ᱪᱮᱫ ᱮ ᱢᱮᱱ ᱮᱫᱟ᱾ ᱮᱠᱷᱚᱱ ᱩᱱᱤ ᱠᱷᱨᱤᱥᱴᱟᱱ ᱠᱟᱱᱟ, ᱩᱱᱤᱭᱟᱜ ᱴᱷᱮᱱ ᱫᱚ ᱟᱞᱮ ᱵᱟᱞᱮ ᱫᱩᱲᱩᱵ ᱛᱤᱸᱜᱩᱜᱼᱟ᱾ ᱱᱚᱣᱟ ᱫᱚ ᱟᱞᱮᱭᱟᱜ ᱫᱚ ᱵᱟᱥᱛᱚᱵ ᱨᱮᱱᱟᱜ ᱠᱟᱛᱷᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱛᱟᱵᱚᱱᱟ ᱡᱮ ᱱᱚᱰᱮ ᱫᱚ ᱱᱚᱝᱠᱟ ᱟᱸᱡᱚᱢᱚᱜ ᱠᱟᱱᱟ ᱥᱮ ᱩᱱᱤ ᱱᱚᱝᱠᱟᱭ ᱢᱮᱱ ᱮᱫᱟ ᱡᱮ ᱩᱱᱠᱩ ᱥᱮ ᱩᱱᱤ ᱤᱥᱟᱹᱭ ᱠᱟᱱᱛᱮ ᱟᱨ ᱩᱱᱤ ᱵᱟᱹᱲᱤᱡ ᱮᱱ, ᱩᱱᱠᱩ ᱴᱷᱮᱱ ᱫᱚ ᱩᱱᱠᱩ ᱦᱚᱲ ᱫᱚ ᱵᱟᱠᱚ ᱫᱩᱲᱩᱵ ᱛᱤᱸᱜᱩᱜᱼᱟ᱾ ᱟᱫᱚ ᱱᱚᱣᱟ ᱫᱚ ᱪᱮᱫᱟᱜ? ᱱᱚᱰᱮ ᱫᱚ ᱵᱩᱡᱷᱟᱹᱜ ᱠᱟᱱᱟ ᱟᱹᱰᱤ ᱥᱟᱯᱷᱟ ᱥᱟᱹᱯᱷᱤ ᱨᱮᱭᱟᱜ ᱵᱮᱯᱟᱨ ᱠᱟᱱᱟ, ᱦᱚᱭᱛᱳ ᱱᱚᱝᱠᱟ ᱜᱮ ᱵᱩᱡᱷᱟᱹᱜ ᱠᱟᱱᱟ ᱛᱷᱚᱨ᱾ ᱮᱱᱛᱮᱫ ᱚᱠᱚᱭᱴᱟᱜ ᱦᱤᱨᱠᱷᱟᱹᱣᱟᱱᱤ ᱥᱮ ᱜᱷᱤᱱᱟᱹ ᱜᱮ ᱧᱮᱞᱚᱜ ᱥᱮ ᱵᱮᱥᱟᱯᱷᱟ ᱧᱮᱞᱚᱜ, ᱟᱨ ᱚᱱᱠᱟᱱ ᱦᱚᱲ ᱴᱷᱮᱱ ᱜᱮ ᱦᱚᱲ ᱫᱚ ᱵᱟᱠᱚ ᱥᱩᱨᱩᱜᱼᱟ, ᱟᱨ ᱚᱱᱠᱟ ᱞᱮᱠᱟ ᱛᱮᱜᱮ ᱦᱚᱲ ᱫᱚ ᱯᱷᱟᱨᱟᱠ ᱨᱮᱜᱮ ᱠᱚ ᱛᱟᱦᱮᱱᱟ᱾ ᱛᱚ ᱱᱚᱰᱮ ᱵᱩᱡᱷᱟᱹᱜ ᱠᱟᱱᱟ ᱡᱮ ᱚᱠᱚᱭ ᱠᱚ ᱢᱟᱱᱮ ᱤᱥᱟᱹᱭ ᱠᱚ ᱵᱟᱝ ᱠᱟᱱ, ᱟᱨ ᱩᱱᱠᱩ ᱦᱚᱲ ᱫᱚ ᱤᱥᱟᱹᱭ ᱠᱚᱫᱚ ᱪᱮᱫ ᱞᱮᱠᱟ ᱱᱚᱡᱚᱨ ᱛᱮᱠᱚ ᱧᱮᱞᱮᱫ ᱠᱚᱣᱟ, ᱛᱚᱵᱮ ᱚᱱᱟ ᱮᱝᱜᱮᱞ ᱥᱮ ᱟᱵᱚ ᱱᱟᱠᱷᱟ ᱟᱵᱚ ᱵᱚᱱ ᱧᱮᱞ ᱫᱟᱲᱮᱜ ᱠᱟᱱᱟ ᱡᱮ ᱟᱵᱚ ᱠᱚ ᱪᱮᱛᱟᱱ ᱨᱮ ᱩᱱᱠᱩᱣᱟᱜ ᱢᱮᱫᱦᱟ ᱥᱮ ᱧᱮᱞ ᱧᱮᱯᱮᱞ ᱥᱮ ᱱᱚᱡᱚᱨ ᱫᱚ ᱪᱮᱫ ᱞᱮᱠᱟᱱᱟ ᱢᱮᱱᱛᱮ᱾ ᱛᱚ ᱱᱚᱰᱮ ᱵᱩᱡᱷᱟᱹᱜ ᱠᱟᱱᱟ ᱡᱮ ᱩᱱᱠᱩ ᱫᱚ ᱟᱹᱰᱤ ᱥᱟᱯᱷᱟ ᱥᱟᱹᱯᱷᱤᱭᱟ ᱠᱚ, ᱢᱮᱱᱠᱷᱟᱱ ᱥᱟᱹᱨᱤᱭᱟᱜ ᱛᱮᱫ ᱚᱱᱠᱟ ᱫᱚ ᱵᱟᱝ᱾ ᱵᱟᱭᱵᱮᱞ ᱮ ᱢᱮᱱ ᱮᱫᱟ, ᱯᱨᱚᱵᱷᱩ ᱡᱤᱥᱩ ᱚᱠᱟᱭ ᱠᱟᱹᱢᱤ ᱟᱠᱟᱫ ᱟᱵᱚ ᱞᱟᱹᱜᱤᱫ ᱛᱮ, ᱚᱱᱟ ᱫᱚ ᱠᱟᱱᱟ ᱡᱮ ᱟᱵᱚᱣᱟᱜ ᱠᱟᱹᱭ ᱛᱤᱱᱟᱹᱜ ᱛᱟᱦᱮᱸ ᱠᱟᱱᱟ, ᱩᱱᱤᱭᱟᱜ ᱥᱚᱱᱚᱛ ᱢᱟᱭᱟᱢ ᱛᱮ ᱟᱵᱚᱭ ᱟᱹᱨᱩᱵ ᱥᱟᱯᱷᱟ ᱟᱠᱟᱫ ᱵᱚᱱᱟ ᱟᱨᱮ ᱯᱩᱨᱩᱪᱷᱩᱱ ᱟᱠᱟᱫ ᱵᱚᱱᱟ᱾ ᱚᱱᱟᱛᱮ ᱟᱵᱚ ᱫᱚ ᱱᱤᱛ ᱥᱚᱱᱚᱛ ᱜᱮ ᱢᱮᱱᱟᱜ ᱵᱚᱱᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱠᱟᱱᱟ, ᱚᱠᱚᱭ ᱠᱚ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱᱟ ᱟᱨ ᱩᱱᱠᱩ ᱜᱮ ᱵᱮᱥᱟᱯᱷᱟ, ᱵᱮᱥᱚᱱᱚᱛ ᱟᱨ ᱦᱤᱨᱠᱷᱟᱹᱣᱟᱜ ᱨᱮᱫᱚ ᱢᱮᱱᱟᱜ ᱠᱚᱣᱟ ᱟᱨ ᱩᱱᱠᱩ ᱜᱮ ᱠᱟᱹᱭᱟᱱ ᱦᱚᱲ ᱫᱚ᱾ ᱠᱤᱱᱛᱩ ᱟᱢ ᱡᱚᱠᱷᱚᱱ ᱮᱴᱟᱜ ᱪᱷᱟᱹᱛᱤᱠ ᱡᱟᱹᱛᱤ ᱨᱮᱢ ᱪᱟᱞᱟᱣ ᱟᱠᱟᱱᱟ᱾ ᱛᱚ ᱜᱟᱛᱮ ᱠᱚ, ᱱᱚᱰᱮ ᱟᱨᱦᱚᱸ ᱯᱮ ᱟᱸᱡᱚᱢ ᱠᱮᱫ ᱛᱟᱵᱚᱱᱟ ᱡᱮ ᱞᱟᱦᱟ ᱨᱮᱫᱚᱭ ᱢᱮᱱ ᱠᱮᱫᱟ ᱡᱮ ᱩᱱᱤ ᱠᱚᱲᱟ ᱫᱚ, ᱚᱠᱚᱭ ᱫᱚ ᱢᱟᱨᱟᱝ ᱜᱚ ᱨᱮᱱ, ᱩᱱᱤ ᱫᱚ ᱮᱴᱟᱜ ᱫᱷᱚᱨᱚᱢᱮ ᱪᱟᱞᱟᱣᱱᱟ ᱥᱮ ᱮᱴᱟᱜ ᱫᱷᱚᱨᱚᱢᱮ ᱟᱸᱜᱚᱪ ᱠᱮᱫᱟ᱾ ᱢᱮᱱᱠᱷᱟᱱ ᱚᱱᱟ ᱫᱷᱚᱨᱚᱢ ᱠᱟᱛᱷᱟ ᱵᱟᱹᱜᱤ ᱠᱟᱛᱮ ᱱᱤᱛᱚᱜ ᱫᱚ ᱱᱚᱰᱮᱭ ᱢᱮᱱ ᱮᱫᱟ ᱡᱮ ᱮᱴᱟᱜ ᱪᱷᱟᱹᱛᱤᱠ ᱡᱟᱹᱛᱤ ᱨᱮ᱾ ᱛᱚ ᱵᱚᱭᱦᱟ, ᱱᱚᱰᱮ ᱵᱩᱡᱷᱟᱹᱜ ᱠᱟᱱᱟ ᱡᱮ ᱩᱱᱤ ᱠᱟᱨᱵᱟᱨᱤᱭᱟᱹ ᱥᱮ ᱵᱤᱪᱟᱹᱨᱤᱡ ᱫᱚ ᱛᱷᱚᱲᱟᱭ ᱟᱸᱫᱮ ᱥᱟᱞᱮ ᱧᱚᱜ ᱜᱮᱭᱟ᱾ ᱪᱮᱫᱟᱜ ᱡᱮ ᱢᱤᱫ ᱫᱷᱟᱣ ᱮ ᱢᱮᱱᱫᱟ ᱫᱷᱚᱨᱚᱢ ᱟᱨ ᱢᱤᱫ ᱫᱷᱟᱣ ᱮ ᱢᱮᱱᱫᱟ ᱡᱟᱹᱛ᱾ ᱮᱱᱛᱮ ᱟᱵᱚ ᱵᱚᱱ ᱧᱮᱞ ᱞᱮᱠᱷᱟᱡ ᱟᱨ ᱵᱚᱱ ᱵᱟᱰᱟᱭ ᱞᱮᱠᱷᱟᱡ, ᱫᱷᱚᱨᱚᱢ ᱟᱨ ᱡᱟᱹᱛ ᱫᱚ ᱡᱩᱫᱟᱹ ᱡᱩᱫᱟᱹ ᱜᱮᱭᱟ᱾ ᱮᱱᱛᱮ ᱫᱷᱚᱨᱚᱢ ᱫᱚ ᱧᱩᱢᱩᱜᱚᱜ ᱠᱟᱱᱟ ᱟᱢᱟᱜ ᱯᱟᱹᱛᱭᱟᱹᱣ ᱞᱮᱠᱟᱛᱮ ᱚᱠᱟᱢ ᱫᱮᱵᱟ ᱥᱮᱵᱟᱭ, ᱚᱱᱟᱜᱮ ᱫᱷᱚᱨᱚᱢ᱾ ᱟᱨ ᱱᱚᱣᱟ ᱡᱟᱹᱛ ᱫᱚ ᱫᱷᱚᱨᱚᱢ ᱠᱷᱚᱱ ᱫᱚ ᱵᱷᱮᱜᱟᱨ ᱜᱮᱭᱟ᱾ ᱟᱨ ᱚᱱᱟ ᱡᱟᱹᱛ ᱫᱚ ᱫᱮᱵᱟ ᱥᱮᱵᱟ ᱨᱮᱫᱚ ᱵᱟᱝ ᱥᱮᱞᱮᱫᱚᱜᱼᱟ᱾ ᱟᱨ ᱱᱚᱣᱟ ᱡᱟᱹᱛ ᱫᱚ ᱟᱹᱨᱤᱪᱟᱹᱞᱤ ᱞᱮᱠᱟᱛᱮ ᱥᱮ ᱯᱟᱹᱨᱥᱤ ᱞᱮᱠᱟᱛᱮ ᱵᱩᱡᱷᱟᱹᱜᱼᱟ ᱥᱮ ᱵᱟᱰᱟᱭ ᱩᱨᱩᱢᱚᱜᱼᱟ ᱡᱮ ᱱᱩᱠᱩ ᱫᱚᱠᱚ ᱪᱤᱞᱤ ᱡᱟᱹᱛ ᱠᱟᱱᱟ ᱥᱮ ᱚᱠᱟ ᱡᱟᱹᱛ ᱠᱟᱱᱟ᱾ ᱚᱱᱟᱛᱮ ᱫᱷᱚᱨᱚᱢ ᱟᱨ ᱡᱟᱹᱛ ᱫᱚ ᱵᱟᱝ ᱢᱤᱫᱼᱟ᱾ ᱥᱩᱥᱟᱹᱨᱤᱭᱟᱹ ᱠᱚᱴᱷᱮᱱ ᱠᱩᱠᱞᱤ ᱫᱚᱦᱚ ᱦᱩᱭᱱᱟ᱾ ᱛᱚ ᱜᱟᱛᱮ ᱠᱚ, ᱟᱯᱮ ᱱᱚᱰᱮ ᱯᱮ ᱟᱸᱡᱚᱢ ᱠᱮᱫ ᱛᱟᱵᱚᱱᱟ ᱡᱮ ᱢᱤᱫᱴᱮᱡ ᱠᱟᱛᱷᱟ ᱜᱮ ᱟᱨᱦᱚᱸ ᱮᱴᱟᱜ ᱠᱚᱴᱷᱮᱱ ᱠᱩᱠᱞᱤ ᱫᱚᱦᱚᱜ ᱠᱟᱱᱟ᱾ ᱚᱠᱟ ᱠᱟᱛᱷᱟ ᱫᱚ ᱞᱟᱦᱟᱛᱮ ᱩᱱᱤ ᱞᱟᱹᱴᱩ ᱜᱚ ᱥᱮ ᱢᱟᱨᱟᱝ ᱜᱚ ᱠᱚ ᱠᱩᱞᱤ ᱞᱮᱫᱮ, ᱮᱱ ᱠᱟᱛᱷᱟᱭ ᱡᱮ ᱟᱯᱮ ᱫᱚ ᱚᱠᱚᱭ ᱠᱚ ᱫᱮᱞᱟᱣᱟᱫ ᱯᱮ ᱛᱟᱦᱮᱱᱟ ᱡᱤᱥᱩ ᱢᱟᱹᱥᱤ ᱟᱸᱜᱚᱪᱮ ᱞᱟᱹᱜᱤᱫ ᱛᱮ ᱥᱮ ᱤᱥᱟᱹᱭ ᱫᱷᱚᱨᱚᱢ ᱨᱮ ᱪᱟᱞᱟᱜ ᱞᱟᱹᱜᱤᱫ ᱛᱮ? ᱢᱮᱱᱠᱷᱟᱱ ᱩᱱᱤ ᱞᱟᱹᱴᱩ ᱜᱚᱭ ᱢᱮᱱ ᱠᱮᱫᱟ ᱡᱮ ᱩᱱᱠᱩ ᱫᱚ ᱟᱠᱚ ᱢᱚᱱ ᱠᱩᱥᱤ ᱛᱮᱠᱚ ᱪᱟᱞᱟᱜ ᱠᱟᱱ ᱛᱟᱦᱮᱱᱟ᱾ ᱛᱚ ᱚᱱᱟ ᱠᱟᱛᱷᱟ ᱜᱮ ᱟᱨᱦᱚᱸ ᱱᱤᱛᱚᱜ ᱮᱴᱟᱜ ᱦᱚᱲᱮ ᱠᱩᱠᱞᱤᱭᱮᱫᱮᱭᱟ, ᱟᱨ ᱩᱱᱤ ᱦᱚᱲ ᱫᱚ ᱪᱮᱫ ᱮ ᱨᱚᱲᱟ, ᱚᱱᱟ ᱫᱮᱞᱟ ᱵᱚᱱ ᱟᱸᱡᱚᱢ ᱠᱟᱜ ᱞᱮᱜᱮ᱾ ᱦᱚᱲᱢᱚ ᱛᱟᱦᱮᱱ ᱠᱷᱟᱱ ᱜᱮ ᱵᱚᱦᱚᱜ ᱦᱟᱹᱥᱩ, ᱥᱮ ᱦᱚᱲᱢᱚ ᱦᱟᱹᱥᱩ ᱛᱟᱦᱮᱱᱟ, ᱵᱚᱦᱚᱜ ᱛᱟᱦᱮᱱ ᱠᱷᱟᱱ ᱵᱚᱦᱚᱜ ᱦᱟᱹᱥᱩ ᱛᱟᱦᱮᱱᱟ, ᱦᱚᱲᱢᱚ ᱛᱟᱦᱮᱱ ᱠᱷᱟᱱ ᱨᱩᱣᱟᱹ ᱦᱟᱹᱥᱩ ᱛᱟᱦᱮᱱ ᱜᱮᱭᱟ᱾ ᱦᱮᱸ, ᱱᱚᱣᱟ ᱫᱚ ᱴᱷᱤᱠ ᱠᱟᱛᱷᱟ ᱜᱮ ᱢᱮᱱ ᱠᱟᱜᱼᱟ᱾ ᱦᱚᱲᱢᱚ ᱛᱟᱦᱮᱱ ᱠᱷᱟᱡ ᱫᱚ ᱦᱚᱲᱢᱚ ᱦᱟᱹᱥᱩ ᱫᱚ ᱢᱮᱱᱟᱜ ᱜᱮᱭᱟ, ᱵᱚᱦᱚᱜ ᱛᱟᱦᱮᱱ ᱠᱷᱟᱡ ᱵᱚᱦᱚᱜ ᱦᱟᱹᱥᱩ, ᱛᱤ ᱛᱟᱦᱮᱱ ᱠᱷᱟᱡ ᱛᱤ ᱦᱟᱹᱥᱩ, ᱡᱟᱸᱜᱟ ᱛᱟᱦᱮᱱ ᱠᱷᱟᱡ ᱡᱟᱸᱜᱟ ᱦᱟᱹᱥᱩ, ᱢᱟᱱᱮ ᱢᱤᱢᱤᱫ ᱦᱚᱲᱢᱚ ᱦᱟᱹᱴᱤᱧ ᱨᱮ ᱚᱠᱟᱴᱟᱜ ᱦᱟᱹᱴᱤᱧ ᱢᱮᱱᱟᱜᱼᱟ ᱟᱨ ᱚᱱᱟ ᱢᱮᱱᱟᱜ ᱠᱷᱟᱱ ᱚᱱᱟ ᱨᱮᱱᱟᱜ ᱦᱟᱹᱥᱩ ᱦᱚᱸ ᱢᱮᱱᱟᱜ ᱜᱮᱭᱟ᱾ ᱡᱟᱦᱟᱸᱭ ᱠᱚᱫᱚ ᱛᱤᱦᱤᱧ ᱟᱵᱚ ᱥᱟᱱᱛᱟᱲ ᱥᱚᱢᱟᱡᱽ ᱨᱮᱱᱟᱜ ᱨᱤᱞᱟᱹᱢᱟᱞᱟ ᱥᱟᱶᱛᱟ ᱵᱟᱹᱜᱤ ᱠᱟᱛᱮ ᱠᱚ ᱪᱷᱩᱰᱟᱹᱨᱚᱜ ᱠᱟᱱᱟ, ᱱᱩᱠᱩ ᱥᱟᱶᱛᱟ ᱨᱮᱱᱟᱜ ᱜᱟᱹᱦᱤᱨ ᱠᱟᱛᱷᱟ, ᱛᱮᱛᱮᱫ ᱠᱟᱛᱷᱟ ᱥᱟᱹᱨᱤᱜᱮ ᱵᱟᱝ ᱠᱚ ᱵᱟᱲᱟᱭᱟ᱾ ᱴᱷᱤᱠ ᱜᱮ ᱢᱮᱱᱫᱟ, ᱟᱹᱰᱤ ᱫᱩᱠ ᱨᱮᱭᱟᱜ ᱠᱟᱛᱷᱟ ᱠᱟᱱᱟ ᱱᱚᱣᱟ ᱫᱚ᱾ ᱪᱮᱫᱟᱜ ᱥᱮ ᱟᱞᱮ ᱢᱟᱞᱮ ᱦᱮᱡ ᱞᱟᱦᱟᱭᱮᱱ, ᱟᱫᱚ ᱚᱠᱚᱭ ᱠᱚ ᱱᱤᱛᱚᱜ ᱡᱤᱥᱩ ᱢᱟᱹᱥᱤ ᱵᱟᱠᱚ ᱟᱸᱜᱚᱪ ᱠᱟᱫᱮ, ᱩᱱᱠᱩ ᱛᱷᱚᱨ ᱯᱮ ᱞᱟᱹᱭ ᱫᱟᱲᱮ ᱟᱠᱚᱣᱟ ᱚᱠᱟ ᱜᱟᱹᱦᱤᱨ ᱠᱟᱛᱷᱟ, ᱚᱠᱟ ᱩᱠᱩ ᱠᱟᱛᱷᱟ, ᱚᱠᱟ ᱛᱮᱯᱮᱫ ᱠᱟᱛᱷᱟ ᱟᱯᱮ ᱯᱮ ᱞᱟᱹᱭ ᱟᱠᱚ ᱠᱷᱟᱱ, ᱤᱱᱟᱹ ᱠᱷᱟᱱ ᱡᱤᱥᱩ ᱢᱟᱹᱥᱤ ᱫᱚ ᱵᱟᱠᱚ ᱟᱸᱜᱚᱪᱮᱭᱟ ᱥᱮ ᱤᱥᱟᱹᱭ ᱫᱷᱚᱨᱚᱢ ᱨᱮᱫᱚ ᱵᱟᱠᱚ ᱦᱤᱡᱩᱜᱼᱟ, ᱥᱮ ᱟᱯᱮᱭᱟᱜ ᱨᱤᱞᱟᱹᱢᱟᱞᱟ ᱚᱠᱟ ᱥᱚᱢᱟᱡᱽ ᱠᱟᱱ ᱛᱟᱯᱮ, ᱥᱟᱶᱛᱟ ᱠᱟᱱ ᱛᱟᱯᱮ, ᱟᱨ ᱚᱱᱟ ᱠᱷᱚᱱ ᱫᱚ ᱵᱟᱠᱚ ᱪᱷᱩᱰᱟᱹᱨᱚᱜᱼᱟ ᱟᱨ ᱵᱟᱠᱚ ᱮᱴᱟᱜᱚᱜᱼᱟ᱾ ᱱᱚᱝᱠᱟᱛᱮ ᱟᱯᱮᱭᱟᱜ ᱥᱚᱢᱟᱡᱽ ᱨᱮᱜᱮ ᱩᱱᱠᱩ ᱫᱚᱠᱚ ᱛᱟᱦᱮᱱᱟ᱾ ᱴᱷᱤᱠ ᱜᱮᱭᱟ, ᱟᱫᱚ ᱟᱯᱮ ᱨᱮᱱ ᱦᱚᱲ ᱠᱟᱡᱟᱠ ᱛᱮ ᱞᱟᱹᱭ ᱟᱠᱚ ᱯᱮ ᱟᱨ ᱥᱤᱠᱷᱟᱹᱣᱱᱟ ᱮᱢᱟ ᱠᱚ ᱯᱮ ᱡᱮ ᱮᱴᱟᱜ ᱫᱷᱚᱨᱚᱢ ᱫᱚ ᱟᱞᱚ ᱯᱮ ᱦᱟᱛᱟᱣᱟ᱾ ᱵᱤᱵᱷᱤᱱᱱᱚ ᱤᱝᱨᱮᱡᱽ ᱠᱚ ᱦᱮᱡ ᱠᱟᱛᱮ ᱱᱚᱰᱮ ᱢᱤᱥᱚᱱ ᱵᱮᱱᱟᱜᱟᱲᱤᱭᱟᱹ ᱠᱷᱚᱱ ᱟᱨᱟᱢᱵᱷᱚ ᱠᱟᱛᱮ᱾ ᱟᱪᱪᱷᱟ ᱵᱚᱭᱦᱟ, ᱱᱤᱛᱚᱜ ᱡᱮ ᱟᱢᱮᱢ ᱞᱟᱹᱭᱮᱫ ᱠᱟᱱ ᱡᱮ ᱤᱝᱨᱮᱡᱽ ᱠᱚ ᱦᱮᱡ ᱞᱮᱱᱟ, ᱢᱤᱥᱚᱱ ᱠᱚ ᱵᱮᱱᱟᱣ ᱞᱮᱫᱟ, ᱛᱚ ᱟᱢ ᱴᱷᱮᱱ ᱤᱧᱟᱹᱜ ᱠᱩᱠᱞᱤ ᱛᱟᱦᱮᱱ ᱠᱟᱱᱟ, ᱛᱚᱵᱮ ᱡᱤᱦᱩᱫᱤ ᱟᱨ ᱤᱝᱨᱮᱡᱽ ᱫᱚᱠᱚ ᱢᱤᱫ ᱜᱮᱭᱟ ᱥᱮ ᱠᱚ ᱡᱩᱫᱟᱹ ᱡᱩᱫᱟᱹ ᱜᱮᱭᱟ? ᱟᱨ ᱟᱢᱮᱢ ᱢᱮᱱᱫᱟ ᱡᱮ ᱤᱝᱨᱮᱡᱽ ᱠᱚ ᱦᱮᱡ ᱠᱟᱛᱮ ᱱᱚᱰᱮ ᱢᱤᱥᱚᱱ ᱠᱚ ᱵᱮᱱᱟᱣ ᱞᱮᱫᱟ ᱥᱮᱠᱚ ᱯᱨᱚᱪᱟᱨ ᱞᱮᱫᱟ᱾ ᱟᱫᱚ ᱱᱚᱰᱮ ᱛᱤᱱᱟᱹᱜ ᱤᱝᱨᱮᱡᱽ ᱠᱚ ᱦᱮᱡ ᱞᱮᱱᱟ, ᱛᱤᱱᱟᱹᱜ ᱥᱟᱞ ᱨᱮᱠᱚ ᱦᱮᱡ ᱞᱮᱱᱟ, ᱛᱤᱱᱟᱹᱜ ᱛᱟᱹᱨᱤᱠᱷ ᱨᱮᱠᱚ ᱦᱮᱡ ᱞᱮᱱᱟ, ᱩᱱᱠᱩ ᱠᱚᱣᱟᱜ ᱧᱩᱛᱩᱢ ᱪᱮᱫ ᱛᱟᱦᱮᱸ ᱠᱟᱱᱟ, ᱩᱱᱠᱩ ᱪᱮᱫ ᱵᱟᱵᱚᱫ ᱨᱮᱠᱚ ᱯᱨᱚᱪᱟᱨ ᱞᱮᱫᱟ, ᱚᱠᱟ ᱟᱛᱳ ᱨᱮᱠᱚ ᱯᱨᱚᱪᱟᱨ ᱞᱮᱫᱟ, ᱟᱨ ᱚᱠᱚᱭ ᱠᱚ ᱜᱚᱣᱟᱦ ᱥᱮ ᱥᱟᱹᱠᱷᱤ ᱠᱚ ᱛᱟᱦᱮᱸ ᱠᱟᱱᱟ, ᱩᱱᱠᱩ ᱠᱚᱣᱟᱜ ᱧᱩᱛᱩᱢ, ᱰᱤᱴᱮᱞᱥ ᱡᱚᱛᱚᱢ ᱮᱢᱚᱜᱼᱟ ᱵᱚᱭᱦᱟ᱾ ᱛᱚᱵᱮ ᱟᱹᱱᱤᱡ ᱥᱮ ᱟᱞᱮ ᱞᱮ ᱯᱟᱹᱛᱭᱟᱹᱜᱼᱟ ᱡᱮ ᱩᱱᱠᱩ ᱤᱝᱨᱮᱡᱽ ᱠᱚ ᱦᱮᱡ ᱞᱮᱱᱟ ᱟᱨ ᱠᱚ ᱯᱨᱚᱪᱟᱨ ᱞᱮᱫᱟ ᱟᱨ ᱱᱚᱝᱠᱟ ᱛᱮᱠᱚ ᱤᱥᱟᱹᱭᱮᱫ ᱠᱚ ᱛᱟᱦᱮᱸ ᱠᱟᱱᱟ᱾ ᱛᱚ ᱵᱚᱭᱦᱟ, ᱟᱢ ᱴᱷᱮᱱ ᱱᱮᱦᱚᱨ ᱛᱟᱦᱮᱱ ᱠᱟᱱᱟ, ᱟᱢ ᱡᱟᱹᱨᱩᱲ ᱠᱟᱛᱮ ᱱᱚᱣᱟᱢ ᱮᱢᱚᱜᱼᱟ ᱥᱟᱹᱵᱩᱛ᱾ ᱱᱩᱠᱩ ᱠᱚ ᱵᱤᱵᱷᱤᱱᱱᱚ ᱨᱚᱠᱚᱢ ᱯᱨᱚᱞᱳᱵᱷᱚᱱ ᱠᱚ ᱮᱢᱟ ᱠᱚ ᱠᱟᱱᱟ᱾ ᱛᱚ ᱵᱚᱭᱦᱟ, ᱟᱢᱟᱜ ᱠᱟᱛᱷᱟ ᱟᱸᱡᱚᱢ ᱠᱟᱛᱮ ᱵᱩᱡᱷᱟᱹᱜ ᱠᱟᱱᱟ ᱡᱮ ᱚᱠᱚᱭ ᱠᱚ ᱤᱥᱟᱹᱭ ᱫᱷᱚᱨᱚᱢ ᱠᱚ ᱯᱨᱚᱪᱟᱨᱟ ᱥᱮ ᱡᱤᱥᱩ ᱢᱟᱹᱥᱤᱭᱟᱜ ᱠᱟᱛᱷᱟ ᱠᱚ ᱯᱨᱚᱪᱟᱨᱟ, ᱩᱱᱠᱩ ᱫᱚ ᱫᱷᱟᱱᱫᱟᱵᱟᱡᱽ ᱯᱩᱞᱟᱹᱣ ᱠᱚ ᱠᱟᱱᱟ ᱠᱚ, ᱵᱮᱭᱢᱟᱱ ᱠᱟᱱᱟ ᱠᱚ, ᱥᱮ ᱵᱟᱝ? ᱟᱢᱟᱜ ᱠᱟᱛᱷᱟ ᱦᱤᱥᱟᱹᱵ ᱛᱮ ᱵᱩᱡᱷᱟᱹᱜ ᱠᱟᱱᱟ᱾ ᱟᱨ ᱢᱤᱫᱴᱮᱡ ᱠᱟᱛᱷᱟ ᱵᱟᱰᱟᱭ ᱫᱚᱦᱚ ᱠᱟᱢ ᱵᱚᱭᱦᱟ, ᱤᱥᱟᱹᱭ ᱦᱚᱲ ᱫᱚ ᱛᱤᱥ ᱦᱚᱸ ᱵᱟᱠᱚ ᱵᱩᱞᱟᱹᱜᱼᱟ ᱟᱨ ᱤᱥᱟᱹᱭ ᱦᱚᱲ ᱫᱚ ᱚᱠᱚᱭ ᱦᱚᱸ ᱵᱟᱠᱚ ᱵᱩᱞᱟᱹᱣ ᱠᱚᱣᱟ, ᱢᱮᱱᱠᱷᱟᱱ ᱥᱟᱹᱨᱤ ᱠᱟᱛᱷᱟ ᱠᱚ ᱟᱸᱡᱚᱢ ᱟᱠᱚᱣᱟ ᱢᱤᱢᱤᱫ ᱦᱚᱲ᱾ ᱡᱮᱢᱚᱱ ᱚᱱᱟ ᱟᱸᱡᱚᱢ ᱠᱟᱛᱮ ᱩᱱᱤ ᱦᱚᱲ ᱫᱚᱭ ᱯᱟᱹᱛᱭᱟᱹᱣ, ᱟᱨ ᱚᱠᱚᱭᱴᱟᱜ ᱮ ᱯᱟᱹᱛᱭᱟᱹᱣᱼᱟ, ᱩᱱᱤᱜᱮ ᱡᱤᱥᱩ ᱢᱟᱹᱥᱤ ᱫᱚᱭ ᱟᱸᱜᱚᱪᱮᱭᱟ, ᱟᱨ ᱵᱟᱝᱠᱷᱟᱱ ᱪᱤᱞᱤ ᱤᱥᱟᱹᱭ ᱦᱚᱲ ᱦᱚᱸ ᱮᱴᱟᱜ ᱦᱚᱲ ᱫᱚ ᱵᱟᱠᱚ ᱵᱩᱞᱟᱹᱣ ᱠᱚᱣᱟ᱾ ᱱᱚᱣᱟ ᱫᱚ ᱴᱷᱤᱠ ᱛᱮ ᱵᱟᱰᱟᱭ ᱠᱟᱜ ᱢᱮ᱾